ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱵᱟᱦᱟ ᱵᱚᱸᱜᱟ ᱨᱮᱭᱟᱜ ᱟᱹᱨᱤᱪᱟᱹᱞᱤ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱵᱟᱦᱟ ᱨᱮᱜᱮ ᱱᱟᱭᱠᱮ ᱫᱚ ᱟᱹᱰᱤ ᱡᱟᱹᱥᱛᱤ ᱱᱮᱭᱟᱢ ᱫᱷᱚᱨᱚᱢ ᱨᱮ ᱛᱟᱦᱮᱱᱟ᱾ ᱡᱟᱦᱟᱸ ᱟᱛᱳ ᱨᱮᱠᱚ ᱵᱟᱦᱟ ᱠᱚᱜᱼᱟ, ᱚᱱᱟ ᱟᱛᱳ ᱨᱮ ᱡᱟᱦᱟᱱᱟᱜ ᱵᱟᱭ ᱡᱚᱢ ᱧᱩᱭᱟ᱾ ᱟᱹᱣᱨᱤ ᱵᱟᱦᱟ ᱦᱟᱹᱵᱤᱡ ᱩᱱᱤ ᱫᱚ ᱱᱟᱣᱟ ᱥᱟᱠᱟᱢ ᱨᱮ ᱵᱟᱭ ᱡᱚᱢᱟ ᱟᱨ ᱱᱟᱣᱟ ᱡᱚ ᱵᱟᱦᱟ ᱦᱚᱸ ᱵᱟᱭ ᱡᱚᱴᱮᱫᱟ᱾ ᱵᱟᱦᱟ ᱩᱢ ᱦᱤᱞᱳᱜ ᱫᱚ ᱩᱢ ᱱᱟᱲᱠᱟ ᱦᱮᱡ ᱠᱟᱛᱮ ᱧᱤᱫᱟᱹ ᱵᱮᱲᱟ ᱚᱛ ᱨᱮ ᱠᱳᱫ ᱥᱟᱠᱟᱢ ᱨᱮ ᱟᱨ ᱵᱟᱝᱠᱷᱟᱱ ᱯᱟᱹᱴᱭᱟᱹ ᱨᱮ ᱜᱤᱛᱤᱡᱼᱟ᱾ ᱯᱟᱨᱠᱚᱢ, ᱜᱟᱸᱰᱳ, ᱢᱟᱹᱪᱤ ᱮᱢᱟᱱ ᱨᱮᱫᱚ ᱵᱟᱝ ᱜᱟᱱᱚᱜ ᱛᱟᱭᱟ᱾ ᱱᱟᱭᱠᱮ ᱮᱨᱟ ᱦᱚᱸ ᱱᱚᱝᱠᱟ ᱞᱮᱠᱟᱜᱮ ᱱᱮᱢᱟᱪᱟᱨ ᱨᱮ ᱛᱟᱦᱮᱱᱟ᱾ ᱵᱟᱦᱟ ᱥᱟᱹᱨᱫᱤ ᱦᱤᱞᱳᱜ ᱩᱱᱤ ᱫᱚ ᱩᱢ ᱦᱮᱡ ᱠᱟᱛᱮ ᱩᱠᱷᱩᱲ ᱨᱮ ᱟᱫᱣᱟ ᱪᱟᱣᱞᱮ ᱟᱨ ᱦᱚᱞᱚᱝ ᱮ ᱦᱩᱲᱩᱝᱟ᱾ ᱡᱟᱦᱮᱨ ᱨᱮ ᱟᱹᱣᱨᱤ ᱵᱚᱸᱜᱟᱭ ᱦᱟᱹᱵᱤᱡ ᱫᱟᱜ ᱫᱟᱠᱟ ᱫᱚ ᱵᱟᱭ ᱡᱚᱢ ᱦᱟᱛᱟᱲᱟ᱾ ᱟᱛᱳ ᱨᱮᱭᱟᱜ ᱮᱴᱟᱜ ᱮᱴᱟᱜ ᱵᱚᱸᱜᱟ ᱵᱩᱨᱩ ᱡᱮᱞᱮᱠᱟ ᱜᱚᱴ ᱥᱤᱢ, ᱮᱨᱚᱜ ᱥᱤᱢ, ᱢᱟᱜᱽ ᱥᱤᱢ ᱮᱢᱟᱱ ᱠᱚᱨᱮ ᱫᱚ ᱱᱚᱝᱠᱟ ᱱᱮᱢᱟᱪᱟᱨ ᱨᱮ ᱛᱟᱦᱮᱱ ᱨᱮᱭᱟᱜ ᱞᱟᱹᱠᱛᱤ ᱵᱟᱝ ᱧᱮᱞ ᱟᱠᱟᱱᱟ᱾ ᱟᱨ ᱟᱨ ᱯᱚᱨᱚᱵᱽ ᱨᱮᱭᱟᱜ ᱵᱚᱸᱜᱟ ᱵᱩᱨᱩᱭ ᱫᱚ ᱡᱟᱦᱮᱨ ᱠᱷᱚᱱᱟᱜ ᱥᱟᱦᱟ ᱨᱮᱦᱚᱸ ᱦᱩᱭ ᱵᱟᱲᱟᱜ ᱠᱟᱱ ᱜᱮᱭᱟ, ᱢᱮᱱᱠᱷᱟᱱ ᱵᱟᱦᱟ ᱫᱚ ᱡᱟᱦᱮᱨ ᱨᱮᱭᱟᱜ ᱥᱟᱨᱡᱚᱢ ᱵᱩᱴᱟᱹ ᱵᱮᱜᱚᱨ ᱮᱴᱟᱜ ᱴᱷᱮᱱ ᱦᱩᱭᱩᱜ ᱫᱚ ᱵᱟᱝ ᱧᱮᱞ ᱟᱠᱟᱱᱟ᱾ ᱮᱠᱮᱱ ᱤᱱᱟᱹ ᱢᱚᱛᱚ ᱫᱚ ᱵᱟᱝ, ᱵᱟᱦᱟ ᱨᱮᱜᱮ ᱡᱟᱦᱮᱨ ᱥᱟᱹᱲᱤᱢ ᱫᱚᱠᱚ ᱫᱟᱵᱟ᱾ ᱡᱟᱦᱮᱨ ᱨᱮᱭᱟᱜ ᱢᱩᱞ ᱢᱩᱞ ᱫᱟᱨᱮ ᱠᱚᱨᱮ ᱰᱩᱢᱵᱽᱨᱟᱹ ᱠᱚ ᱛᱚᱞᱟ᱾ ᱥᱟᱡᱽ ᱥᱟᱯᱲᱟᱣ ᱨᱮᱜᱮ ᱮᱱ ᱦᱤᱞᱳᱜ ᱫᱚ ᱵᱚᱸᱜᱟ ᱫᱟᱨᱟᱭ ᱠᱟᱱ ᱨᱮᱭᱟᱜ ᱩᱢᱩᱞ ᱜᱮ ᱛᱟᱨᱥᱮ ᱨᱟᱠᱟᱵᱼᱟ᱾ ᱛᱚᱵᱮ ᱟᱛᱳ ᱨᱮ ᱨᱳᱜᱽ ᱵᱤᱜᱷᱤᱱ ᱥᱮ ᱟᱨᱦᱚᱸ ᱡᱟᱦᱟᱱ ᱮᱴᱠᱮᱴᱚᱬᱮ ᱦᱩᱭ ᱮᱢᱟᱱ ᱞᱮᱱᱠᱷᱟᱱ ᱵᱟᱹᱭᱥᱟᱹᱠᱷ ᱠᱷᱚᱱ ᱟᱥᱟᱲ ᱵᱚᱸᱜᱟ ᱢᱩᱫᱽ ᱨᱮᱠᱚ ᱢᱟᱜ ᱢᱚᱬᱮᱜᱼᱟ᱾ ᱢᱟᱜ ᱢᱚᱬᱮ ᱨᱮᱭᱟᱜ ᱱᱮᱭᱟᱢ ᱱᱮᱢᱟᱪᱟᱨ, ᱵᱚᱸᱜᱟ ᱵᱩᱨᱩ, ᱮᱱᱮᱡ ᱥᱮᱨᱮᱧ ᱮᱢᱟᱱ ᱫᱚ ᱵᱟᱦᱟ ᱨᱮᱭᱟᱜ ᱞᱮᱠᱟ ᱜᱮ ᱠᱟᱱᱟ᱾ ᱢᱮᱱᱮᱠ ᱵᱚᱸᱜᱟᱭ ᱥᱮ ᱥᱟᱨᱡᱚᱢ ᱵᱟᱦᱟ ᱥᱮ ᱢᱟᱛᱠᱚᱢ ᱜᱮᱞᱮ ᱛᱮᱫ ᱵᱟᱝ ᱛᱟᱦᱮᱱᱟ, ᱡᱟᱹᱱᱤᱡ ᱠᱷᱟᱱ ᱵᱟᱝ ᱧᱟᱢᱚᱜ ᱦᱚᱛᱮᱡ ᱛᱮᱜᱮ᱾ ᱵᱟᱦᱟ ᱯᱚᱨᱚᱵᱽ ᱨᱮᱭᱟᱜ ᱢᱤᱫᱴᱮᱱ ᱧᱩᱢᱟᱱᱟᱜ ᱫᱚ ᱦᱩᱭᱩᱜ ᱠᱟᱱᱟ ᱵᱚᱸᱜᱟ ᱟᱬᱜᱚ ᱥᱮ ᱨᱩᱢ ᱰᱟᱠᱟᱣ᱾ ᱩᱢ ᱦᱤᱞᱳᱜ ᱧᱤᱫᱟᱹ ᱵᱮᱲᱟ ᱱᱟᱭᱠᱮ ᱨᱟᱪᱟᱨᱮ ᱟᱛᱳ ᱦᱚᱲ ᱡᱟᱣᱨᱟ ᱠᱟᱛᱮ ᱵᱚᱸᱜᱟ ᱧᱩᱛᱩᱢ ᱛᱮ ᱵᱟᱦᱟ ᱠᱚ ᱥᱮᱨᱮᱧᱟ᱾ ᱱᱟᱭᱠᱮ ᱫᱚ ᱠᱟᱹᱯᱤ, ᱥᱟᱠᱣᱟ, ᱟᱜᱼᱥᱟᱨ, ᱥᱤᱠᱲᱤ ᱥᱟᱠᱚᱢ, ᱫᱟᱹᱣᱲᱟᱹᱜ ᱡᱚᱱᱚᱜ ᱮᱢᱟᱱ ᱵᱚᱸᱜᱟ ᱥᱟᱯᱟᱵ ᱠᱚ ᱨᱟᱪᱟᱨᱮᱭ ᱩᱰᱩᱠ᱾ ᱚᱱᱟ ᱠᱚᱫᱚ ᱯᱟᱹᱦᱤᱞ ᱨᱮᱜᱮ ᱜᱟᱹᱰᱭᱟᱹ ᱠᱷᱚᱱᱮ ᱟᱹᱨᱩᱵ ᱯᱷᱟᱨᱪᱟ ᱟᱹᱜᱩ ᱠᱟᱜᱼᱟ᱾ ᱥᱮᱨᱮᱧ ᱡᱚᱠᱷᱟᱱ ᱜᱮ ᱰᱩᱰᱩᱜ ᱰᱩᱰᱩᱜ ᱠᱚ ᱨᱩᱭᱟ ᱟᱨ ᱥᱟᱠᱣᱟ ᱦᱚᱸ ᱛᱩᱛᱩ ᱛᱩᱛᱩ ᱠᱚ ᱚᱨᱚᱝᱟ, ᱚᱠᱟ ᱞᱟᱹᱭ ᱛᱮᱦᱚᱸ ᱵᱟᱝ ᱯᱩᱨᱟᱹᱜᱼᱟ᱾ ᱥᱮᱨᱮᱧ ᱚᱬᱦᱮ ᱟᱸᱡᱚᱢ ᱠᱟᱛᱮ ᱠᱤᱠᱤᱭᱟᱹᱣ ᱟᱛᱮ ᱵᱚᱸᱜᱟ ᱫᱚᱠᱚ ᱟᱬᱜᱚ ᱦᱤᱡᱩᱜᱼᱟ᱾ ᱦᱮᱡ ᱠᱟᱛᱮ ᱩᱱᱠᱩ ᱫᱚ ᱟᱯᱟᱱ ᱟᱹᱯᱤᱱ ᱥᱟᱯᱟᱵ, ᱢᱮᱛᱟᱜ ᱢᱮ ᱢᱟᱨᱟᱝ ᱵᱩᱨᱩ ᱫᱚ ᱥᱟᱢᱟᱱᱚᱢ ᱠᱟᱹᱯᱤ, ᱟᱜᱼᱥᱟᱨ, ᱡᱟᱦᱮᱨ ᱮᱨᱟ ᱫᱚ ᱫᱟᱹᱣᱲᱟᱹᱜ ᱡᱚᱱᱚᱜ, ᱥᱤᱠᱲᱤ ᱥᱟᱠᱚᱢ ᱠᱤᱱ ᱦᱟᱛᱟᱣ ᱡᱚᱝᱟ᱾ ᱟᱨ ᱢᱚᱬᱮ ᱠᱚ ᱥᱟᱞᱟᱜ ᱠᱤᱨᱤᱨ ᱠᱤᱨᱤᱨ ᱠᱤᱠᱤᱭᱟᱹᱣ ᱟᱛᱮ ᱧᱤᱫᱟᱹ ᱜᱮ ᱡᱟᱦᱮᱨ ᱛᱮᱠᱚ ᱫᱟᱹᱲ ᱤᱫᱤᱭᱟ᱾ ᱡᱟᱦᱮᱨ ᱨᱮ ᱚᱠᱟ ᱴᱷᱮᱱ ᱥᱟᱹᱲᱤᱢ ᱠᱚ ᱫᱟᱵ ᱟᱠᱟᱫᱟ, ᱵᱚᱸᱜᱟᱭ ᱛᱷᱟᱱ ᱠᱚ ᱜᱮᱡ ᱜᱩᱨᱤᱡ ᱟᱠᱟᱫᱟ, ᱨᱩᱢ ᱵᱚᱸᱜᱟ ᱫᱚ ᱚᱱᱟ ᱠᱚᱠᱚ ᱧᱮᱞᱟ᱾ ᱡᱟᱦᱮᱨ ᱮᱨᱟ ᱫᱚᱭ ᱡᱚᱜ ᱵᱟᱲᱟᱭᱟ᱾ ᱤᱱᱟᱹ ᱠᱟᱛᱮ ᱟᱨᱦᱚᱸ ᱱᱟᱭᱠᱮ ᱨᱟᱪᱟ ᱛᱮᱠᱚ ᱨᱩᱣᱟᱹᱲ ᱦᱤᱡᱩᱜᱼᱟ᱾ ᱟᱫᱚ ᱵᱩᱜᱤ ᱵᱟᱹᱲᱤᱡ ᱠᱟᱛᱷᱟ ᱠᱚ ᱟᱛᱳ ᱦᱚᱲ ᱴᱷᱮᱱ ᱠᱚ ᱞᱟᱹᱭ ᱥᱚᱫᱚᱨᱟ᱾ ᱵᱟᱦᱟ ᱥᱟᱹᱨᱫᱤ ᱦᱤᱞᱳᱜᱟᱜ ᱟᱨ ᱢᱤᱫᱴᱮᱱ ᱞᱟᱹᱭ ᱞᱮᱠᱟᱱᱟᱜ ᱫᱚ ᱦᱩᱭᱩᱜ ᱠᱟᱱᱟ, ᱱᱟᱭᱠᱮ ᱵᱟᱵᱟ ᱡᱟᱦᱮᱨ ᱛᱮ ᱤᱫᱤ ᱦᱚᱴᱚ ᱟᱨ ᱨᱩᱣᱟᱹᱲ ᱟᱹᱜᱩᱭᱮ᱾ ᱟᱛᱳ ᱨᱮᱱ ᱠᱩᱲᱤ ᱠᱚᱲᱟ ᱛᱩᱢᱫᱟᱹᱜ ᱴᱟᱢᱟᱠ ᱟᱱᱛᱮ ᱮᱱᱮᱡ ᱮᱱᱮᱡ ᱛᱮ ᱡᱟᱦᱮᱨ ᱛᱮᱠᱚ ᱤᱫᱤ ᱦᱚᱴᱚ ᱠᱟᱭᱟ᱾ ᱟᱨᱦᱚᱸ ᱛᱟᱨᱟᱥᱤᱧ ᱵᱮᱨ ᱠᱷᱟᱱ ᱜᱮ ᱵᱚᱸᱜᱟ ᱵᱩᱨᱩ ᱠᱚ ᱥᱟᱹᱛ ᱠᱟᱛᱮ, ᱵᱚᱸᱜᱟ ᱥᱚᱲᱮ ᱠᱚ ᱡᱚᱢ ᱥᱟᱹᱛ ᱞᱮᱱᱠᱷᱟᱱ ᱩᱢ ᱱᱟᱲᱠᱟ ᱨᱚ ᱱᱟᱹᱠᱤᱡ ᱠᱟᱛᱮ ᱥᱟᱯᱷᱟ ᱥᱟᱹᱯᱷᱤ ᱦᱚᱨᱚᱜ ᱵᱟᱸᱫᱮ ᱛᱮ ᱱᱟᱣᱟ ᱥᱟᱜᱮᱱ ᱥᱟᱨᱡᱚᱢ ᱥᱟᱠᱟᱢ ᱥᱟᱶ ᱡᱩᱨᱤ ᱞᱮᱠᱟ ᱥᱟᱡᱟᱣ ᱠᱟᱛᱮ ᱱᱟᱭᱠᱮ ᱵᱟᱵᱟ ᱨᱩᱣᱟᱹᱲ ᱟᱹᱜᱩᱭᱮ ᱠᱚ ᱥᱮᱱᱚᱜᱼᱟ ᱡᱟᱦᱮᱨ ᱛᱮ᱾ ᱡᱟᱦᱮᱨ ᱨᱮ ᱥᱮᱱ ᱠᱟᱛᱮ ᱩᱱᱠᱩ ᱫᱚ ᱱᱟᱭᱠᱮ ᱵᱟᱵᱟ ᱥᱟᱨᱡᱚᱢ ᱵᱟᱦᱟ ᱠᱚ ᱠᱚᱭᱮᱭᱟ ᱟᱨ ᱜᱚᱪᱷᱟ ᱨᱮᱠᱚ ᱟᱛᱟᱝᱟ᱾ ᱵᱟᱦᱟ ᱫᱚ ᱠᱚᱲᱟ ᱠᱟᱱ ᱠᱩᱲᱤ ᱠᱟᱱ ᱞᱚᱫᱚᱵ ᱞᱚᱫᱚᱵ ᱞᱩᱛᱩᱨ ᱨᱮᱠᱚ ᱨᱮᱵᱮᱫᱟ, ᱠᱩᱲᱤ ᱠᱚᱫᱚ ᱥᱩᱫ ᱨᱮᱦᱚᱸ᱾ ᱟᱨ ᱦᱮᱥᱮᱡ ᱥᱮᱠᱨᱮᱡ ᱮᱱᱮᱡ ᱥᱮᱨᱮᱧ ᱠᱚ ᱮᱦᱚᱵᱟ᱾ ᱤᱱᱟᱹ ᱜᱷᱟᱹᱲᱤᱡ ᱫᱚ ᱫᱩᱠ ᱵᱷᱟᱵᱽᱱᱟ ᱨᱟᱜ ᱦᱚᱢᱚᱨ ᱥᱟᱱᱟᱢ ᱟᱸᱜᱮᱱᱚᱜᱼᱟ᱾ ᱛᱟᱦᱮᱱᱟ ᱮᱠᱮᱱ ᱨᱟᱹᱥᱠᱟᱹ ᱟᱨ ᱨᱟᱹᱥᱠᱟᱹ᱾ ᱠᱚᱭᱚᱜ ᱞᱮᱨᱮ ᱧᱮᱞᱚᱜ ᱟᱠᱚ ᱟᱡ ᱠᱟᱛᱷᱟᱭ ᱱᱟᱣᱟ ᱫᱟᱨᱮ ᱞᱮᱠᱟ ᱡᱷᱟᱵᱟᱨᱟᱞᱤ᱾ ᱤᱱᱟᱹ ᱠᱟᱛᱮ ᱮᱱᱮᱡ ᱮᱱᱮᱡ ᱛᱮ, ᱥᱮᱨᱮᱧ ᱥᱮᱨᱮᱧ ᱛᱮ ᱡᱚᱛᱚ ᱠᱚ ᱟᱛᱳ ᱛᱮᱠᱚ ᱨᱟᱠᱟᱵᱼᱟ᱾ ᱱᱚᱛᱮ ᱟᱛᱳ ᱨᱮᱱ ᱟᱭᱳ ᱠᱚᱫᱚ ᱟᱯᱟᱱ ᱟᱹᱯᱤᱱ ᱪᱷᱟᱴᱠᱟ ᱨᱮ ᱱᱟᱭᱠᱮ ᱵᱟᱵᱟ ᱡᱟᱸᱜᱟ ᱠᱚ ᱟᱹᱵᱩᱠᱮᱭᱟ ᱟᱨ ᱩᱱᱤ ᱴᱷᱮᱱ ᱠᱷᱚᱱ ᱵᱟᱦᱟ ᱠᱚ ᱟᱛᱟᱝᱟ᱾ ᱜᱚᱴᱟ ᱠᱩᱞᱦᱤ ᱦᱚᱲ ᱜᱮ ᱵᱟᱦᱟᱭ ᱪᱟᱞ ᱟᱠᱚᱣᱟ, ᱜᱚᱴᱟ ᱠᱩᱞᱦᱤ ᱦᱚᱲ ᱜᱮ ᱵᱟᱦᱟ ᱠᱚ ᱨᱮᱵᱮᱫᱟ᱾ ᱤᱱᱟᱹ ᱠᱟᱛᱮ ᱱᱟᱭᱠᱮ ᱚᱲᱟᱜ ᱛᱮᱠᱚ ᱵᱚᱞᱚᱱᱟ ᱟᱨ ᱟᱹᱰᱤ ᱜᱷᱟᱹᱲᱤᱡ ᱠᱚ ᱮᱱᱮᱡ ᱥᱮᱨᱮᱧ ᱡᱚᱝᱟ᱾ ᱛᱮᱥᱟᱨ ᱦᱤᱞᱳᱜ ᱫᱚ ᱥᱮᱛᱟᱜ ᱥᱮᱛᱟᱜ ᱟᱛᱳ ᱨᱮᱱ ᱠᱚᱲᱟ ᱠᱚ ᱥᱮᱸᱫᱽᱨᱟ ᱠᱚ ᱥᱮᱱᱚᱜᱼᱟ᱾ ᱛᱟᱨᱟᱥᱤᱧ ᱵᱮᱨ ᱥᱮᱸᱫᱽᱨᱟ ᱠᱷᱚᱱ ᱨᱩᱣᱟᱹᱲ ᱠᱟᱛᱮ ᱫᱚ ᱚᱲᱟᱜ ᱚᱲᱟᱜ ᱦᱟᱺᱰᱤ ᱠᱚ ᱧᱩᱭᱟ ᱟᱨ ᱥᱮᱸᱫᱽᱨᱟ ᱨᱮᱭᱟᱜ ᱠᱚ ᱥᱮᱨᱮᱧᱟ᱾ ᱱᱚᱛᱮ ᱜᱟᱱᱚᱜ ᱜᱟᱱᱚᱜ ᱦᱚᱲ ᱠᱚᱫᱚ ᱵᱟᱦᱟ ᱫᱟᱜ ᱠᱚ ᱟᱯᱟᱨᱮᱡᱚᱜᱼᱟ ᱟᱨ ᱟᱹᱭᱩᱵ ᱛᱚᱨᱟ ᱠᱷᱚᱱ ᱠᱚᱲᱟ ᱠᱩᱲᱤ ᱞᱟᱜᱽᱲᱮ ᱠᱚ ᱮᱱᱮᱡᱼᱟ᱾ ᱱᱚᱜᱼᱚᱭ ᱱᱚᱝᱠᱟ ᱫᱷᱚᱨᱚᱢ ᱯᱚᱨᱚᱵᱽ ᱨᱮᱭᱟᱜ ᱥᱚᱱᱚᱛ ᱨᱮ ᱛᱟᱦᱮᱸ ᱠᱟᱛᱮ ᱵᱟᱦᱟ ᱨᱮᱫᱚ ᱥᱟᱱᱟᱢ ᱦᱚᱲ ᱜᱮ ᱨᱟᱹᱥᱠᱟᱹ ᱨᱮᱠᱚ ᱞᱟᱞᱮ ᱪᱟᱯᱮ ᱠᱚᱜᱼᱟ᱾ ᱡᱚᱛᱚ ᱠᱷᱚᱱ ᱨᱟᱹᱥᱠᱟᱹ ᱫᱚ ᱱᱤᱭᱟᱹ ᱜᱮ, ᱵᱟᱝᱢᱟ ᱵᱟᱦᱟ ᱨᱮᱫᱚ ᱟᱥᱠᱟᱭᱛᱮ ᱫᱷᱚᱨᱚᱢ ᱨᱮᱭᱟᱜ ᱜᱮᱠᱚ ᱥᱮᱨᱮᱧᱟ ᱟᱨ ᱰᱷᱮᱨ ᱠᱟᱭᱛᱮ ᱵᱚᱸᱜᱟ ᱜᱮᱠᱚ ᱚᱬᱦᱮ ᱠᱚᱣᱟ᱾ ᱥᱮᱨᱮᱧ ᱠᱚᱫᱚ ᱡᱚᱛᱚ ᱜᱮ ᱥᱮᱫᱟᱭᱟᱜ ᱢᱟᱨᱮ ᱥᱮᱨᱮᱧ ᱠᱟᱱᱟ᱾ ᱵᱟᱦᱟ ᱨᱮᱭᱟᱜ ᱥᱮᱨᱮᱧ, ᱚᱱᱟ ᱨᱮᱭᱟᱜ ᱨᱟᱦᱟ ᱟᱨ ᱨᱩ ᱥᱟᱰᱮ ᱛᱮ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ ᱧᱩᱛᱩᱢ ᱛᱮ ᱥᱟᱱᱟᱢ ᱥᱟᱱᱛᱟᱲ ᱦᱚᱯᱚᱱ ᱜᱮ ᱵᱚᱦᱚᱜ ᱛᱩᱸᱵᱩᱫ ᱦᱤᱡᱩᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾